ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱦᱩᱭᱩᱜ ᱠᱟᱱᱟ ᱛᱮᱦᱮᱧ ᱫᱚ ᱟᱹᱰᱤ ᱥᱮᱛᱟᱜ ᱨᱮ ᱵᱷᱤᱰᱤᱭᱳᱧ ᱮᱛᱚᱦᱚᱵ ᱮᱫᱟ᱾ 7ᱴᱟ ᱵᱟᱡᱟᱜ ᱠᱟᱱᱟ ᱟᱨ ᱩᱱᱟᱹᱜ ᱥᱮᱛᱟᱜ ᱨᱮ ᱵᱷᱤᱰᱤᱭᱳ ᱮᱦᱚᱵ ᱨᱮᱱᱟᱜ ᱢᱤᱫᱴᱮᱱ ᱠᱟᱨᱚᱱ, ᱪᱮᱫ ᱠᱟᱨᱚᱱ ᱞᱟᱹᱭ ᱯᱮ ᱥᱮ? ᱠᱟᱹᱢᱤ᱾ ᱮᱠᱪᱩᱭᱮᱞᱤ ᱛᱮᱦᱮᱧ ᱫᱚ ᱱᱚᱣᱟ ᱠᱚ ᱡᱚᱛᱚ ᱯᱚᱛᱟᱣ ᱦᱩᱭᱩᱜᱼᱟ᱾ ᱟᱨ ᱱᱤᱭᱟᱹ ᱵᱟᱨ ᱫᱚ ᱚᱱᱮ ᱡᱟᱦᱟᱸ ᱱᱚᱠᱥᱟ ᱠᱚ, ᱱᱚᱣᱟ ᱱᱚᱠᱥᱟ ᱠᱚᱫᱚ ᱱᱤᱭᱟᱹ ᱵᱟᱨ ᱫᱚ ᱵᱟᱝᱞᱮ ᱠᱚᱨᱟᱣᱟ, ᱠᱳᱱᱳ ᱱᱚᱠᱥᱟ ᱵᱟᱞᱮ ᱠᱚᱨᱟᱣᱟ᱾ ᱡᱟᱥᱴ ᱯᱚᱛᱟᱣ ᱠᱟᱜ, ᱠᱟᱨᱚᱱ ᱩᱱᱟᱹᱜ ᱴᱟᱭᱤᱢ ᱵᱟᱹᱱᱩᱜᱼᱟ ᱱᱤᱛᱚᱜ᱾ ᱛᱮᱦᱮᱧ 2 ᱛᱟᱹᱨᱤᱠᱷ ᱦᱩᱭᱱᱟ ᱵᱟᱝᱟ, ᱟᱨ 7 ᱛᱟᱹᱨᱤᱠᱷ ᱦᱤᱞᱳᱜ ᱚᱱᱩᱥᱴᱷᱟᱱ, ᱟᱨ ᱯᱨᱚᱪᱩᱨ ᱠᱟᱹᱢᱤ ᱵᱟᱹᱠᱤ ᱜᱮ ᱢᱮᱱᱟᱜᱼᱟ᱾ ᱛᱚ ᱚᱱᱟ ᱦᱚᱛᱮᱡ ᱛᱮ, ᱟᱨ ᱦᱩᱭᱩᱜ ᱠᱟᱱᱟ ᱱᱚᱜᱼᱚᱭ ᱪᱮᱫ ᱠᱟᱧ ᱪᱩᱴᱠᱤ ᱠᱟᱱᱟ, ᱤᱧᱟᱹᱜ ᱪᱩᱴᱠᱤ ᱫᱚᱢᱮ ᱦᱮᱭᱟᱨ ᱯᱷᱚᱞ ᱦᱩᱭᱩᱜ ᱠᱟᱱᱟ᱾ ᱛᱚ ᱫᱚᱢᱮ ᱩᱵ ᱧᱩᱨᱩᱜ ᱠᱟᱱᱟ, ᱛᱚ ᱚᱱᱟ ᱦᱚᱛᱮᱡ ᱛᱮ ᱪᱮᱫ ᱤᱧ ᱪᱤᱠᱟᱹᱭᱟ ᱵᱟᱹᱧ ᱵᱩᱡᱷᱟᱹᱣ ᱫᱟᱲᱮᱭᱟᱜ ᱠᱟᱱᱟ, ᱯᱨᱚᱪᱩᱨ ᱠᱷᱩᱥᱠᱤ᱾ ᱛᱚ ᱟᱯᱮ ᱛᱷᱚᱲᱟ ᱠᱚᱢᱮᱱᱴ ᱠᱟᱛᱮ ᱞᱟᱹᱭ ᱯᱮ ᱡᱮ ᱤᱧ ᱱᱚᱣᱟ ᱩᱵ ᱨᱮ ᱟᱨ ᱪᱮᱫ ᱠᱚᱧ ᱪᱤᱠᱟᱹᱭᱟ, ᱪᱮᱫ ᱠᱚ ᱵᱮᱵᱚᱦᱟᱨ ᱞᱮᱠᱷᱟᱱ, ᱤᱧ ᱪᱮᱫ ᱠᱚᱧ ᱵᱮᱵᱚᱦᱟᱨ ᱜᱮᱭᱟ᱾ ᱢᱟᱢᱟᱟᱨᱛᱷ ᱥᱩᱱᱩᱢᱤᱧ ᱵᱮᱵᱚᱦᱟᱨᱟ, ᱟᱨ ᱥᱮᱢᱯᱩ ᱫᱚ ᱡᱚᱠᱷᱚᱱ ᱡᱟᱦᱟᱸᱧ ᱧᱟᱢᱟ, ᱛᱚ ᱛᱚᱵᱩও ᱵᱮᱥᱤᱨ ᱵᱷᱟᱜᱽ ᱜᱮ ᱰᱟᱵᱷ ᱜᱤᱧ ᱤᱭᱩᱡᱽ ᱜᱮᱭᱟ, ᱰᱟᱵᱷ ᱟᱨ ᱥᱟᱱᱥᱤᱞᱤᱠ᱾ ᱛᱚ ᱛᱚᱵᱩᱣ ᱦᱮᱭᱟᱨ ᱯᱷᱚᱞ ᱦᱩᱭᱩᱜ ᱠᱟᱱ ᱛᱤᱧᱟᱹ, ᱠᱚᱱᱰᱤᱥᱚᱱᱟᱨ ᱦᱚᱸᱧ ᱤᱭᱩᱡᱽ ᱜᱮᱭᱟ, ᱵᱟᱝ ᱫᱚ ᱵᱟᱝᱟ, ᱛᱚᱵᱩ ᱱᱚᱝᱠᱟ ᱦᱮᱭᱟᱨ ᱯᱷᱚᱞ ᱦᱩᱭᱩᱜ ᱠᱟᱱ ᱛᱤᱧᱟᱹ᱾ ᱛᱚ ᱤᱧᱟᱹᱜ ᱩᱵ ᱱᱤᱭᱮ ᱤᱧ ᱠᱷᱩᱵ ᱴᱮᱱᱥᱚᱱ ᱨᱮ ᱢᱤᱱᱟᱹᱧᱟ᱾ ᱛᱚ ᱡᱟᱠ ᱜᱮ, ᱦᱚᱯᱚᱱ ᱦᱟᱱᱛᱮ ᱠᱟᱹᱢᱤ ᱮᱛᱚᱦᱚᱵ ᱠᱟᱫᱟᱭ ᱚᱞᱨᱮᱰᱤ᱾ ᱛᱚ ᱪᱚᱞᱚ, ᱛᱮᱦᱮᱧ ᱫᱚ ᱵᱩᱰᱷᱤ ᱦᱤᱡᱩᱜᱼᱟᱭ ᱦᱟᱸᱜ ᱠᱟᱹᱢᱤ ᱜᱚᱲᱚ᱾ ᱤᱧ ᱢᱟᱛᱚ ᱩᱱᱟᱹᱜ ᱯᱚᱛᱟᱣ ᱠᱚ ᱵᱟᱹᱧ ᱵᱟᱲᱟᱭᱟ᱾ ᱛᱚ ᱴᱷᱤᱠ ᱜᱮᱭᱟ ᱛᱟᱦᱚᱞᱮ᱾ ᱟᱨ ᱛᱷᱚᱲᱟ ᱪᱟ, ᱠᱟᱨᱚᱱ ᱪᱟ ᱵᱟᱝ ᱧᱩ ᱞᱮᱠᱷᱟᱱ ᱠᱮᱢᱚᱱ ᱡᱮᱱᱚ ᱫᱤᱱᱴᱟ ᱵᱟᱝ ᱮᱦᱚᱵᱚᱜ ᱞᱮᱠᱟᱧ ᱟᱹᱭᱠᱟᱹᱣᱟ᱾ ᱪᱮᱫ ᱮᱢ ᱞᱟᱹᱭᱫᱟ ᱢᱟ? ᱟᱨᱦᱚᱸ ᱟᱫᱚᱢ ᱥᱮᱬᱟ ᱟᱠᱟᱫ ᱠᱚᱣᱟ ᱠᱚ ᱞᱮᱠᱟ, ᱟᱨᱦᱚᱸ ᱥᱮᱬᱟ ᱜᱚᱫ ᱠᱟᱜ ᱢᱮ᱾ ᱛᱚ ᱡᱟᱜᱮ ᱪᱮᱫ ᱤᱧ ᱞᱟᱹᱭ ᱠᱟᱱᱟ, ᱪᱟ ᱠᱷᱩᱵ ᱤᱢᱯᱚᱨᱴᱮᱱᱴ ᱞᱟᱭᱤᱯᱷ ᱨᱮ᱾ ᱤᱧ ᱫᱚ ᱟᱹᱰᱤ ᱡᱳᱨ ᱪᱟ ᱠᱷᱳᱨ ᱠᱟᱱ ᱜᱤᱭᱟᱹᱧ, ᱠᱟᱨᱚᱱ ᱥᱮᱛᱟᱜ ᱵᱮᱲᱟ ᱟᱹᱭᱩᱵ ᱵᱮᱲᱟ ᱫᱚ ᱪᱟ ᱧᱩ ᱜᱮ, ᱢᱟᱱᱮ ᱧᱩ ᱜᱮ ᱥᱟᱱᱟᱧᱟ ᱟᱨᱠᱤ᱾ ᱱᱚᱣᱟ ᱫᱚ ᱦᱮᱣᱟ ᱠᱟᱹᱱᱟᱹᱧ ᱱᱤᱛᱚᱜ ᱫᱚ, ᱞᱟᱦᱟ ᱛᱮᱫᱚ ᱵᱟᱹᱧ ᱦᱮᱣᱟ ᱠᱟᱱ ᱛᱟᱦᱮᱸᱫ᱾ ᱛᱚ ᱟᱹᱰᱤ ᱪᱮᱦᱨᱟ ᱤᱧ ᱦᱚᱯᱚᱱ ᱪᱟ ᱡᱩᱛ ᱠᱟᱫᱟ, ᱟᱹᱰᱤ ᱪᱮᱦᱨᱟ ᱥᱤᱵᱤᱞ ᱠᱟᱱᱟ᱾ ᱠᱟᱹᱠᱤᱢᱟ, ᱧᱩ ᱞᱮᱜᱟᱭ ᱢᱮ ᱠᱟᱹᱴᱤᱡ᱾ ᱱᱮ᱾ ᱧᱩᱭᱟᱢ? ᱟᱞᱚᱢ ᱧᱩᱭᱟ, ᱵᱟᱠᱚ ᱧᱩᱭᱟ, ᱩᱥᱩᱞᱚᱜ ᱠᱟᱱᱟᱢ ᱫᱚᱢᱮ᱾ ᱤᱧ ᱠᱷᱟᱴᱚ ᱦᱚᱲ, ᱤᱧ ᱜᱮ ᱰᱷᱮᱨ ᱧᱚᱜ ᱪᱟ ᱧᱩ ᱫᱚᱨᱠᱟᱨ, ᱡᱩᱫᱤ ᱠᱟᱹᱴᱤᱡ ᱤᱧ ᱩᱥᱩᱞᱚᱜ ᱠᱷᱟᱡ ᱫᱚ᱾ ᱛᱚ ᱠᱟᱹᱴᱤᱡ ᱪᱟᱞᱟᱝ ᱫᱚᱠᱟᱱ ᱪᱟᱞᱟᱣ ᱦᱩᱭ ᱞᱮᱱᱟ, ᱚᱱᱟ ᱟᱹᱜᱩ, ᱠᱟᱨᱚᱱ ᱪᱟᱱᱟᱪᱩᱨ ᱪᱟᱵᱟ ᱟᱠᱟᱱᱟ᱾ ᱮᱢᱱᱤ ᱛᱮᱦᱚᱸ ᱚᱲᱟᱜ ᱨᱮ ᱠᱷᱩᱵ ᱮᱠᱴᱟ ᱪᱟᱱᱟᱪᱩᱨ ᱡᱚᱢ ᱵᱟᱝ ᱦᱩᱭᱩᱜ ᱜᱮᱭᱟ, ᱛᱚ ᱚᱱᱟ ᱦᱚᱛᱮᱡ ᱛᱮ ᱦᱟᱛᱟᱣ ᱦᱚᱸ ᱵᱟᱝ ᱦᱩᱭ ᱠᱟᱱᱟ᱾ ᱚᱱᱟ ᱦᱚᱛᱮᱡ ᱛᱮ ᱱᱚᱜᱼᱚᱭ 5 ᱴᱟᱠᱟ ᱨᱮᱱᱟᱜ ᱪᱟᱱᱟᱪᱩᱨᱤᱧ ᱦᱟᱛᱟᱣ ᱠᱮᱫᱟ, ᱫᱮᱠᱷᱤ᱾ ᱟᱨ ᱱᱤᱛᱚᱜ ᱠᱷᱟᱹᱡᱟᱹᱲᱤᱧ ᱡᱚᱢᱟ, ᱫᱤᱭᱮ ᱯᱚᱨ ᱟᱫᱚ ᱪᱮᱫ᱾ ᱛᱚ ᱴᱷᱤᱠ ᱜᱮᱭᱟ ᱛᱟᱦᱞᱮ, ᱪᱚᱞᱚ᱾ ᱛᱮᱦᱮᱧ ᱫᱚ ᱦᱚᱲᱟᱜ ᱫᱩᱣᱟᱹᱨ ᱵᱟᱹᱞᱤᱧ ᱪᱟᱞᱟᱜ ᱠᱟᱱᱟ, ᱜᱟᱯᱟ ᱠᱷᱚᱱ ᱦᱚᱲᱟᱜ ᱫᱩᱣᱟᱹᱨ ᱞᱤᱧ ᱞᱮᱵᱮᱫ᱾ ᱛᱮᱦᱮᱧ ᱫᱚ ᱟᱫᱚ ᱟᱞᱚᱵᱮᱱ ᱦᱤᱡᱩᱜᱼᱟ ᱟᱞᱮ ᱴᱷᱮᱡ ᱦᱚᱸ᱾ ᱵᱟᱝ, ᱟᱫᱚ ᱟᱹᱞᱤᱧ ᱫᱚ ᱮᱴᱟᱜ ᱦᱚᱲᱟᱜ ᱫᱩᱣᱟᱹᱨ᱾ ᱚᱠᱚᱭᱟᱜ ᱫᱩᱣᱟᱹᱨ ᱵᱟᱵᱮᱱ ᱞᱮᱵᱮᱫ ᱞᱟᱹᱜᱤᱫ? ᱟᱹᱞᱤᱧ ᱞᱮᱵᱮᱫ ᱟᱹᱞᱤᱧ, ᱜᱟᱯᱟ ᱠᱷᱚᱱ ᱫᱚ ᱦᱟᱸᱜ ᱞᱮᱵᱮᱫ ᱵᱟᱲᱟᱭᱟᱞᱤᱧ ᱦᱚᱲᱟᱜ ᱫᱩᱣᱟᱹᱨ ᱠᱚ᱾ ᱢᱟ ᱵᱩᱡᱽ ᱵᱮᱱ ᱟᱫᱚ᱾ ᱛᱮᱱᱟᱜ ᱞᱩᱲᱩᱭ ᱛᱮ ᱨᱚᱴᱮ ᱯᱷᱟᱸᱫᱟᱧ ᱫᱚᱦᱚᱧ ᱫᱟᱹᱲ ᱨᱟᱠᱟᱵᱼᱟ᱾ ᱜᱟᱯᱟ ᱦᱟᱹᱠᱩ ᱥᱟᱵ ᱪᱟᱞᱟᱜ ᱦᱩᱭᱩᱜᱼᱟ᱾ ᱦᱮᱸ? ᱢᱟ ᱵᱩᱡᱽ ᱵᱟᱲᱟᱭ ᱵᱮᱱ ᱪᱮᱫ ᱞᱮᱠᱟ ᱵᱮᱱ ᱵᱩᱡᱽ ᱫᱟ᱾ ᱪᱮᱫ ᱞᱤᱧ ᱢᱮᱱᱟ? ᱚᱠᱟᱨᱮ? ᱟᱫᱚ ᱟᱹᱞᱤᱧᱟᱜ ᱡᱮᱢᱚᱱ ᱠᱟᱹᱢᱤ ᱡᱷᱟᱢᱮᱞᱟ, ᱟᱵᱮᱱᱟᱜ ᱦᱚᱸ ᱡᱩᱫᱤ ᱚᱱᱠᱟ ᱡᱷᱟᱢᱮᱞᱟ ᱢᱮᱱᱟᱜᱼᱟ, ᱪᱮᱫᱟᱜ ᱞᱤᱧ ᱡᱳᱨ ᱵᱮᱱᱟ? ᱥᱟᱵ ᱫᱟᱲᱮᱭᱟᱠᱚ ᱠᱷᱟᱱ ᱠᱟᱹᱴᱤᱡ ᱯᱷᱳᱱ ᱵᱮᱱ ᱦᱟᱸᱜ᱾ ᱟᱨ ᱡᱩᱫᱤ ᱵᱮᱱ ᱪᱟᱞᱟᱜ ᱠᱷᱟᱡ, ᱡᱩᱫᱤ ᱵᱮᱱ ᱥᱟᱵ ᱫᱟᱲᱮᱭᱟᱠᱚ, ᱠᱟᱹᱴᱤᱡ ᱯᱷᱳᱱ ᱵᱮᱱ, ᱩᱱ ᱫᱚ ᱢᱤᱫ ᱜᱷᱩᱲᱤ ᱞᱤᱧ ᱪᱟᱞᱟᱜᱼᱟ᱾ ᱪᱮᱫ ᱛᱮ ᱫᱟ ᱩᱱᱟᱹᱜ ᱥᱮᱛᱟᱜ ᱨᱮᱢ ᱦᱮᱡ ᱟᱠᱟᱱᱟ ᱟᱞᱮ ᱴᱷᱮᱱ? ᱪᱮᱫ ᱩᱱᱟᱹᱜ ᱥᱮᱛᱟᱜ ᱨᱮᱢ ᱦᱮᱡ ᱟᱠᱟᱱᱟ ᱟᱞᱮ ᱴᱷᱮᱱ? ᱟᱫᱚ ᱟᱢ ᱫᱚ ᱚᱱᱟ ᱠᱚᱫᱚ ᱟᱞᱚᱢ ᱱᱟᱞᱥᱟ ᱵᱟᱲᱟᱭᱟ, ᱵᱩᱡᱽ? ᱡᱟᱞ ᱫᱚ ᱵᱟᱨᱭᱟ ᱯᱮᱭᱟ ᱢᱮᱱᱟᱜᱼᱟ᱾ ᱛᱚ ᱛᱤᱱᱟᱹᱜ ᱵᱮᱲᱟ ᱟᱠᱟᱱᱟ? ᱛᱚ ᱮᱱᱛᱮ ᱨᱮᱦᱚᱸ ᱥᱮ, ᱟᱞᱮ ᱫᱚ ᱱᱚᱝᱠᱟ ᱜᱮ ᱮᱠᱫᱚᱢ᱾ ᱢᱟᱱᱮ ᱟᱞᱮ ᱚᱲᱟᱜ ᱨᱮᱫᱚ ᱯᱩᱨᱟᱹ ᱥᱮᱛᱟᱜ ᱠᱷᱚᱱᱟᱜ ᱮᱛᱚ ᱠᱟᱹᱣᱢᱟᱹ, ᱮᱛᱚ ᱠᱟᱹᱣᱢᱟᱹ, ᱢᱟᱱᱮ ᱥᱚᱵᱫᱚ ᱫᱩᱥᱚᱱ ᱦᱩᱭᱩᱜᱼᱟ᱾ ᱟᱨ ᱥᱚᱵᱫᱚ ᱫᱩᱥᱚᱱ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ ᱩᱱᱤᱴᱟᱜ ᱠᱟᱨᱯᱮᱴ᱾ ᱢᱟᱱᱮ ᱮᱛᱚ ᱥᱮᱛᱟᱜ ᱠᱷᱚᱱᱟᱜ ᱮᱛᱚ ᱮᱱᱟᱨᱡᱤ ᱚᱠᱟᱨᱮ ᱧᱟᱢᱟᱭ, ᱮᱛᱚᱭ ᱪᱮᱸᱪᱟᱣ ᱫᱟᱲᱮᱭᱟᱜᱼᱟ ᱥᱮ᱾ ᱟᱨ ᱤᱧᱮ ᱢᱤᱛᱟᱹᱧᱟ ᱡᱮ ᱫᱚᱢᱮᱧ ᱨᱚᱲᱟ᱾ ᱱᱚᱜᱼᱚᱭ ᱧᱮᱞ ᱯᱮ, ᱱᱚᱰᱮ ᱫᱟᱫᱟ ᱢᱮᱱᱟᱭᱟ, ᱥᱟᱱᱛᱤ ᱵᱟᱝ ᱦᱩᱭ ᱞᱮᱱ ᱛᱟᱭᱟ, ᱵᱟᱹᱦᱩ ᱟᱨᱚ ᱰᱮᱝ ᱰᱮᱝ ᱜᱤᱫᱽᱨᱟᱹ ᱛᱮ ᱦᱮᱡ ᱠᱟᱱᱟ ᱟᱨᱚ᱾ ᱮᱠᱫᱚᱢ᱾ ᱟᱨ ᱩᱱᱤ ᱮᱱᱮᱡ ᱮ ᱦᱮᱡ ᱠᱟᱫᱟᱭ᱾ ᱦᱳᱭ᱾ ᱮᱱᱮᱡ᱾ ᱠᱷᱟᱹᱡᱟᱹᱲᱤ ᱡᱚᱢ ᱦᱩᱭ ᱟᱨ ᱱᱤᱛᱚᱜ ᱫᱚ ᱦᱩᱭᱩᱜ ᱠᱟᱱᱟ ᱦᱟᱥᱟ ᱞᱚᱦᱚᱫ ᱫᱚᱦᱚ ᱠᱟᱜ ᱦᱩᱭᱩᱜᱼᱟ᱾ ᱮ ᱢᱟ, ᱱᱚᱣᱟ ᱠᱤ ᱱᱚᱝᱠᱟ ᱠᱟᱛᱮ ᱜᱤᱧ ᱪᱟᱰᱚ ᱠᱟᱜᱼᱟ ᱥᱮ ᱤᱭᱟᱹᱭᱟᱹᱧ, ᱱᱚᱣᱟᱧ ᱠᱚᱴᱮᱡᱟ? ᱦᱮᱸ ᱢᱟ᱾ ᱳ ᱢᱟ, ᱯᱩᱸᱰ ᱦᱟᱥᱟ ᱠᱚᱴᱮᱡᱟᱹᱧ ᱥᱮ ᱱᱚᱝᱠᱟ ᱠᱟᱛᱮ ᱜᱮ? ᱱᱚᱝᱠᱟ ᱠᱟᱛᱮ ᱜᱮ ᱡᱚᱵᱮ ᱠᱟᱜ ᱢᱮ ᱥᱮ, ᱵᱩᱲᱦᱤ ᱟᱹᱣᱨᱤ ᱦᱤᱡᱩᱜᱼᱟᱭ ᱛᱚ᱾ ᱟᱹᱣᱨᱤ᱾ ᱡᱚᱵᱮ ᱠᱟᱜ ᱢᱮ᱾ ᱟᱪᱪᱷᱟ, ᱛᱚ ᱱᱚᱜᱼᱚᱭ ᱯᱩᱸᱰ ᱦᱟᱥᱟ ᱟᱨ ᱠᱟᱹᱴᱤᱡ ᱵᱞᱩ ᱮᱢᱟᱜ ᱦᱩᱭᱩᱜᱼᱟ, ᱢᱟᱱᱮ ᱱᱤᱞ ᱵᱩᱲᱤ ᱮᱢᱟᱜ ᱦᱩᱭᱩᱜᱼᱟ, ᱮᱸᱰᱮᱠᱷᱟᱱ ᱜᱮ ᱦᱚᱸᱜᱼᱚ ᱱᱚᱣᱟ ᱞᱮᱠᱟ ᱠᱟᱞᱟᱨ ᱦᱤᱡᱩᱜᱼᱟ᱾ ᱮᱴᱟ ᱦᱚᱸ ᱚᱱᱟ ᱩᱫᱩᱜ ᱢᱮᱥᱮ, ᱟᱵᱚᱣᱟᱜ ᱵᱷᱤᱛ ᱧᱮᱞᱚᱜ ᱠᱟᱱᱟ, ᱵᱷᱤᱛ? ᱦᱮᱸ᱾ ᱚᱱᱟ ᱞᱮᱠᱟ ᱠᱟᱞᱟᱨ ᱦᱤᱡᱩᱜᱼᱟ, ᱚᱱᱟ ᱯᱩᱸᱰ ᱦᱟᱥᱟ ᱟᱨ ᱪᱮᱫ ᱠᱚ ᱞᱟᱹᱭᱟ, ᱱᱤᱞ ᱵᱩᱲᱤ ᱮᱢᱟᱜ ᱠᱷᱟᱱ ᱫᱚ, ᱛᱚ ᱚᱱᱟᱜᱮ ᱢᱟᱱᱮ ᱞᱚᱦᱚᱫ ᱠᱟᱜ ᱠᱟᱹᱱᱟᱹᱧ, ᱛᱩᱲᱤᱜ ᱠᱟᱹᱱᱟᱹᱧ᱾ ᱛᱚ ᱚᱱᱟ ᱞᱚᱦᱚᱫ ᱠᱟᱜ ᱠᱟᱛᱮ ᱛᱤᱱᱟᱹᱜ ᱜᱷᱟᱹᱲᱤᱡ ᱦᱟᱸᱜ ᱞᱚᱦᱚᱫ ᱞᱮᱱᱠᱷᱟᱱ ᱜᱮ ᱤᱱᱟᱹᱜ ᱛᱮᱜᱮ ᱩᱱᱤ ᱵᱩᱰᱷᱤ ᱦᱤᱡᱩᱜᱼᱟᱭ, ᱟᱞᱮᱨᱮᱱ ᱯᱷᱮᱢᱟᱥ, ᱪᱮᱫ ᱤᱧ ᱞᱟᱹᱭᱟ, ᱯᱚᱛᱟᱣ ᱦᱚᱲ᱾ ᱛᱚ ᱩᱱᱤ ᱛᱚ ᱠᱟᱹᱴᱤᱡ ᱜᱮ ᱞᱚᱦᱚᱫ ᱠᱟᱜ ᱟᱹᱧ, ᱫᱚᱢᱮ ᱫᱚ ᱵᱟᱹᱧ ᱞᱚᱦᱚᱫ ᱠᱟᱜᱼᱟ, ᱦᱩᱭᱩᱜ ᱞᱮᱠᱟ ᱟᱱᱫᱟᱡᱽ ᱢᱚᱛᱚ ᱟᱨᱠᱤ᱾ ᱯᱩᱨᱟᱹ ᱚᱲᱟᱜ ᱛᱮᱦᱮᱧ ᱜᱮᱞᱮ ᱯᱚᱛᱟᱣᱟ᱾ ᱢᱟᱱᱮ ᱢᱤᱫᱴᱮᱱ ᱠᱟᱛᱷᱟ ᱦᱩᱭᱩᱜ ᱠᱟᱱᱟ, ᱟᱡᱮᱭ ᱫᱮᱠᱷᱟ ᱟᱡᱮᱭ ᱵᱤᱦᱟ, ᱵᱟᱝᱞᱟ ᱫᱚ ᱢᱤᱫᱴᱟᱝ ᱠᱟᱛᱷᱟ ᱢᱮᱱᱟᱜᱼᱟ᱾ ᱛᱚ ᱚᱱᱮ ᱚᱱᱠᱟ ᱛᱮᱦᱮᱧ ᱜᱮ ᱯᱚᱛᱟᱣ ᱦᱩᱭᱩᱜᱼᱟ, ᱟᱨᱚ ᱜᱟᱯᱟ ᱟᱨᱚ ᱠᱩᱞᱦᱤ ᱥᱮᱫ ᱯᱚᱛᱟᱣ ᱦᱩᱭᱩᱜᱼᱟ᱾ ᱛᱚ ᱱᱚᱜᱼᱚᱭ ᱛᱚᱨᱟ ᱟᱨᱟᱜ ᱦᱟᱥᱟ, ᱟᱨ ᱱᱚᱣᱟ ᱟᱨᱟᱜ ᱦᱟᱥᱟ ᱦᱚᱸᱧ ᱞᱚᱦᱚᱫ ᱠᱮᱫᱟ᱾ ᱛᱟᱦᱞᱮ ᱟᱹᱰᱤ ᱪᱚᱴ ᱨᱮ ᱛᱟᱦᱮᱸ ᱠᱟᱱᱟ, ᱚᱱᱟᱧ ᱛᱤᱭᱳᱜ ᱠᱮᱫᱟ᱾ ᱟᱫᱚ ᱛᱟᱨᱯᱚᱨᱮ ᱛᱤᱭᱳᱜ ᱠᱟᱛᱮ ᱱᱚᱜᱼᱚᱭ ᱱᱚᱣᱟᱧ ᱞᱚᱦᱚᱫ ᱠᱟᱫᱟ᱾ ᱟᱫᱚ ᱚᱱᱟ ᱵᱚᱥᱛᱟ ᱠᱚᱨᱮᱱᱟᱜ ᱜᱩᱸᱰᱟᱹ ᱠᱚ ᱪᱮᱫ ᱠᱚ ᱦᱤᱱᱟᱹ ᱱᱤᱭᱟᱹ, ᱟᱫᱚ ᱪᱮᱫ ᱮᱢ ᱞᱟᱹᱭᱟ, ᱚᱱᱠᱟ ᱦᱟᱥᱟ ᱚᱲᱟᱜ ᱦᱚᱲ ᱫᱚ ᱚᱱᱠᱟ ᱵᱟᱲᱟᱭ ᱠᱟᱱᱟᱞᱮ᱾ ᱧᱮᱞ ᱯᱮ, ᱟᱹᱰᱤ ᱪᱮᱦᱨᱟ ᱱᱚᱣᱟ ᱟᱨᱟᱜ ᱦᱟᱥᱟ᱾ ᱟᱫᱚ ᱦᱟᱱᱮ ᱯᱩᱨᱟᱹ ᱪᱮᱛᱟᱱ ᱩᱛᱟᱹᱨ ᱦᱟᱸᱰᱮ ᱟᱨᱟᱜ ᱜᱮ ᱵᱟᱝ ᱧᱮᱞᱚᱜ ᱠᱟᱱᱟ, ᱚᱱᱮ ᱚᱸᱰᱮ ᱮᱢ ᱞᱟᱹᱜᱤᱫ ᱱᱚᱣᱟ ᱫᱚᱧ ᱞᱚᱦᱚᱫ ᱠᱟᱫᱟ᱾ ᱚᱸᱰᱮ ᱱᱚᱣᱟ ᱪᱷᱚᱸᱪ ᱟᱬᱜᱚ ᱦᱩᱭᱩᱜᱼᱟ ᱯᱳᱭᱞᱳ, ᱛᱟᱨᱯᱚᱨᱮ ᱚᱱᱟ ᱯᱩᱸᱰ ᱦᱟᱥᱟ ᱛᱮ ᱱᱚᱣᱟ ᱨᱮ ᱠᱟᱹᱴᱤᱡ ᱱᱤᱞ ᱮᱢᱟᱜ ᱦᱩᱭᱩᱜᱼᱟ ᱦᱟᱸᱜ, ᱟᱨ ᱱᱚᱣᱟ ᱪᱷᱚᱸᱪ ᱟᱬᱜᱚ ᱦᱩᱭᱩᱜᱼᱟ᱾ ᱡᱟᱦᱟᱸᱭ ᱠᱚᱣᱟᱜ ᱫᱟᱞᱟᱱ ᱚᱲᱟᱜ ᱩᱱᱠᱩ ᱠᱚᱫᱚ ᱴᱷᱤᱠ ᱜᱮᱭᱟ, ᱠᱤᱱᱛᱩ ᱟᱞᱮ ᱫᱚ ᱦᱟᱥᱟ ᱚᱲᱟᱜ ᱠᱟᱱ ᱛᱟᱞᱮᱭᱟ ᱛᱚ, ᱫᱚᱢᱮ ᱠᱚᱥᱴᱚ᱾ ᱚᱱᱟ ᱟᱨᱚ ᱡᱷᱚᱞ ᱠᱟᱱᱟ, ᱚᱱᱟ ᱠᱚ ᱟᱨᱚ ᱡᱚᱜ ᱟᱬᱜᱚᱭ ᱦᱩᱭᱩᱜᱼᱟ, ᱢᱟᱱᱮ ᱟᱹᱰᱤ ᱡᱷᱟᱢᱮᱞᱟ ᱵᱟᱵᱟ, ᱮᱠᱫᱚᱢ᱾ ᱢᱤᱫᱴᱟᱝ ᱚᱲᱟᱜ ᱥᱟᱯᱷᱟ ᱥᱟᱹᱯᱷᱤ ᱫᱚᱦᱚ ᱠᱚᱨᱛᱮ ᱜᱮᱞᱮ ᱢᱟᱱᱮ ᱮᱛᱚ ᱠᱷᱟᱴᱟᱜ ᱦᱩᱭᱩᱜᱼᱟ ᱥᱮ, ᱵᱟᱠᱷᱟᱱ ᱥᱟᱯᱷᱟ ᱥᱟᱹᱯᱷᱤ ᱵᱟᱝ ᱛᱟᱦᱮᱱᱟ᱾ ᱤᱧ ᱢᱟᱱᱮ ᱫᱚᱢᱮ ᱵᱟᱝ ᱢᱟᱨᱟᱝ ᱨᱮᱦᱚᱸ ᱡᱚᱛᱷᱮᱥᱴᱚ, ᱤᱧ ᱮᱠᱞᱟ ᱯᱚᱠᱠᱷᱮ ᱫᱚ ᱡᱚᱛᱷᱮᱥᱴᱚ ᱜᱮ ᱢᱟᱨᱟᱝᱟ᱾ ᱜᱚᱜᱚ ᱫᱚ ᱵᱟᱭᱨᱮ ᱨᱮᱱᱟᱜ ᱦᱟᱱᱟ ᱱᱚᱣᱟᱭ ᱠᱟᱹᱢᱤ ᱵᱟᱲᱟᱭᱟ, ᱚᱲᱟᱜ ᱫᱚ ᱠᱷᱩᱵ ᱮᱠᱴᱟ ᱥᱟᱯᱷᱟ ᱥᱟᱹᱯᱷᱤ ᱨᱮᱱᱟᱜ ᱥᱚᱢᱚᱭ ᱦᱚᱸ ᱵᱟᱭ ᱧᱟᱢᱟ᱾ ᱛᱚ ᱤᱧ ᱮᱠᱞᱟ ᱛᱮᱜᱮ ᱞᱩᱜᱽᱲᱤᱡ ᱠᱚ ᱡᱷᱤᱞᱚᱨ ᱡᱷᱚᱞᱚᱨ, ᱧᱮᱞ ᱫᱟᱲᱮᱭᱟᱜ ᱠᱟᱱᱟ ᱯᱮ ᱛᱚ, ᱦᱟᱱᱮ ᱪᱮᱫᱠᱟ ᱮᱠᱫᱚᱢ ᱟᱠᱟ ᱵᱟᱲᱟ ᱠᱟᱫᱟᱞᱮ, ᱟᱫᱚ ᱚᱱᱮ ᱚᱱᱠᱟ ᱟᱠᱟ ᱢᱮᱱᱟᱜᱼᱟ᱾ ᱟᱨ ᱦᱩᱭᱩᱜ ᱠᱟᱱᱟ ᱚᱱᱟ ᱠᱚ ᱯᱨᱚᱛᱛᱮᱠ ᱫᱤᱱ ᱵᱟᱜᱟᱣ ᱵᱟᱲᱟ ᱫᱚ ᱟᱫᱚ ᱟᱹᱰᱤ ᱡᱷᱟᱢᱮᱞᱟ ᱜᱮ᱾ ᱟᱨᱚ ᱫᱤᱫᱤᱭᱟᱜ ᱚᱲᱟᱜ, ᱟᱨᱚ ᱚᱱᱟ ᱥᱟᱯᱷᱟ ᱦᱩᱭᱩᱜᱼᱟ, ᱫᱤᱫᱤᱭᱟᱜ ᱚᱲᱟᱜ ᱨᱮᱱᱟᱜ ᱚᱵᱚᱥᱛᱷᱟ ᱦᱚᱸ ᱠᱷᱩᱵ ᱜᱮ ᱠᱷᱟᱨᱟᱯ ᱟᱠᱟᱱᱟ᱾ ᱠᱷᱟᱨᱟᱯ ᱢᱟᱱᱮ ᱪᱮᱫ, ᱴᱷᱤᱠ ᱫᱚ ᱴᱷᱤᱠ ᱜᱮᱭᱟ, ᱟᱥᱚᱞ ᱱᱤᱭᱟᱹ ᱢᱚᱛᱚ ᱫᱤᱫᱤ ᱟᱭᱟᱜ ᱚᱲᱟᱜ ᱨᱮ ᱵᱟᱭ ᱛᱟᱦᱮᱸ ᱞᱮᱱᱟ, ᱤᱧᱟᱹᱜ ᱚᱲᱟᱜ ᱮ ᱫᱚᱠᱷᱚᱞ ᱠᱮᱫᱟ᱾ ᱚᱱᱟ ᱦᱚᱛᱮᱡ ᱛᱮ ᱦᱩᱭᱩᱜ ᱠᱟᱱᱟ ᱠᱟᱛᱷᱟ᱾ ᱚᱱᱟ ᱦᱚᱛᱮᱡ ᱛᱮ ᱩᱱᱤ ᱚᱲᱟᱜ ᱦᱚᱸ ᱥᱟᱯᱷᱟ ᱩᱰᱩᱠ ᱦᱩᱭᱩᱜᱼᱟ᱾ ᱯᱮᱲᱟ ᱠᱚ ᱦᱤᱡᱩᱜ ᱟᱠᱚ ᱦᱟᱸᱜ ᱯᱨᱚᱪᱩᱨ ᱮᱠᱫᱚᱢ᱾ ᱛᱚ ᱦᱚᱸᱜᱼᱚᱭ ᱮᱠᱫᱚᱢ ᱟᱹᱞᱤᱧ ᱫᱚ ᱨᱮᱰᱤ᱾ ᱵᱩᱰᱤ, ᱛᱤᱱᱟᱹᱜ ᱫᱤᱱ ᱴᱟᱭᱤᱢ ᱞᱟᱜᱟᱣ ᱞᱟᱝᱟ? ᱢᱤᱫᱴᱮᱱ ᱨᱮᱜᱮ ᱢᱤᱫ ᱫᱤᱱ ᱫᱟᱸᱥᱟᱭ᱾ ᱤᱧ ᱜᱚᱜᱚ ᱫᱚ ᱪᱮᱫ ᱫᱤᱱ ᱦᱤᱥᱟᱹᱵ ᱛᱮ ᱯᱚᱭᱥᱟᱭ ᱮᱢᱟᱢ ᱠᱟᱱᱟ ᱥᱮ ᱵᱷᱤᱛ ᱦᱤᱥᱟᱹᱵ ᱛᱮ? ᱫᱤᱱ ᱦᱤᱥᱟᱹᱵ ᱛᱮᱠᱷᱟᱱ ᱫᱚ ᱰᱷᱮᱨ ᱫᱤᱱ ᱧᱚᱜ ᱠᱟᱹᱢᱤ ᱢᱮ, ᱮᱸᱰᱮᱠᱷᱟᱱ ᱟᱢᱟᱜ ᱜᱮ ᱞᱟᱵᱷ, ᱵᱩᱡᱽ? ᱦᱮᱸ, ᱧᱮᱞ ᱟᱯᱮ ᱪᱮᱫᱠᱟ ᱩᱱᱤ ᱩᱱᱠᱩ ᱤᱭᱟᱹ ᱞᱮᱠᱟᱭ ᱫᱮᱡᱚᱜ ᱠᱟᱱᱟ᱾ ᱛᱚ ᱪᱚᱞᱚ, ᱵᱟᱹᱭ ᱵᱟᱹᱭ ᱛᱮ ᱠᱟᱹᱢᱤ ᱦᱩᱭ ᱞᱮᱱ ᱜᱮ᱾ ᱡᱟᱦᱟᱸᱭ ᱡᱩᱫᱤ ᱵᱷᱤᱛ ᱯᱚᱛᱟᱣ ᱞᱟᱹᱜᱤᱫ ᱦᱚᱲ ᱫᱚᱨᱠᱟᱨ, ᱛᱚ ᱤᱧ ᱥᱟᱞᱟᱜ ᱡᱳᱜᱟᱡᱳᱜᱽ ᱯᱮ, ᱱᱩᱭ ᱢᱮᱱᱟᱭ ᱛᱟᱞᱮᱭᱟ᱾ ᱮᱠᱫᱚᱢ ᱚᱞ ᱤᱱ ᱚᱣᱟᱱ᱾ ᱮᱠᱷᱚᱱ ᱦᱟᱯᱮ ᱡᱩᱛ ᱟᱹᱨᱤ ᱡᱩᱛᱩᱜᱼᱟ, ᱥᱟᱹᱛ ᱟᱹᱨᱤ ᱥᱟᱹᱛᱩᱜᱼᱟ᱾ ᱱᱤᱛᱚᱜ ᱪᱮᱫ ᱞᱟᱹᱭ ᱢᱮᱥᱮ? ᱟᱨᱮ ᱦᱚᱸᱜᱼᱚᱭ ᱟᱞᱮ ᱦᱚᱸᱜᱼᱚᱭ ᱡᱟᱦᱟᱸ ᱦᱚᱸᱜᱼᱚᱭ ᱵᱷᱤᱛ ᱯᱚᱛᱟᱣ ᱡᱟᱦᱟᱸ ᱠᱚᱯᱮ ᱧᱮᱞ ᱮᱫᱟ, ᱠᱩᱞᱦᱤ ᱨᱮ, ᱵᱟᱲᱜᱮ ᱨᱮ ᱡᱟᱦᱟᱸ ᱛᱤᱱᱟᱹᱜ ᱯᱚᱛᱟᱣ ᱢᱮᱱᱟᱜᱼᱟ, ᱡᱚᱛᱚ ᱩᱱᱤᱴᱟᱜ ᱦᱚᱲ ᱜᱮ ᱯᱚᱛᱟᱣ ᱟᱠᱟᱫᱟ᱾ ᱛᱚ ᱚᱱᱟ ᱦᱚᱛᱮᱡ ᱛᱤᱧ ᱞᱟᱹᱭ ᱮᱫᱟ ᱡᱮ ᱵᱟᱹᱧ ᱠᱚᱭᱚᱜ ᱮᱫᱟ᱾ ᱛᱚ ᱟᱹᱰᱤ ᱵᱷᱟᱜᱮ ᱢᱤᱫᱴᱟᱝ ᱤᱭᱟᱹ ᱠᱟᱱᱟᱭ᱾ ᱡᱟᱶᱟᱭ ᱜᱮ ᱵᱟᱞᱮ ᱧᱟᱢ᱾ ᱨᱟᱭᱵᱟᱨ ᱟᱞᱮ ᱯᱮ᱾ ᱨᱟᱭᱵᱟᱨ ᱟᱞᱮ ᱯᱮ, ᱢᱩᱨᱢᱩ ᱠᱟᱱᱟᱞᱮ᱾ ᱵᱮᱥᱨᱟ᱾ ᱪᱷᱤ, ᱪᱷᱤ, ᱪᱮᱫ ᱠᱚ ᱪᱚ ᱵᱚᱠᱚᱲ ᱵᱚᱠᱚᱲ ᱵᱚᱠᱟᱜ ᱠᱟᱱ, ᱦᱮᱸ, ᱠᱚ ᱤᱭᱟᱹ ᱠᱟᱜᱼᱟ᱾ ᱵᱮᱥᱨᱟ ᱟᱨ ᱠᱤᱥᱠᱩ ᱵᱟᱫ ᱠᱟᱛᱮ ᱡᱚᱛᱚ ᱦᱚᱲ ᱥᱟᱞᱟᱜ ᱜᱮ ᱯᱮᱲᱟ ᱜᱟᱱᱚᱜ ᱛᱟᱞᱮᱭᱟ᱾ ᱱᱚᱜᱼᱚᱭ ᱪᱚᱨᱚᱠ ᱦᱚᱸᱞᱮ ᱪᱚᱨᱚᱠ ᱜᱮᱭᱟᱞᱮ, ᱟᱫᱚ ᱠᱟᱹᱴᱤᱡ ᱱᱮ ᱦᱚᱲ ᱞᱮᱠᱟ ᱠᱷᱟᱴᱚ ᱜᱮᱭᱟᱞᱮ, ᱢᱟᱱᱮ ᱟᱹᱞᱤᱧ ᱫᱚ ᱥᱚᱢᱟᱱ ᱜᱮᱭᱟᱞᱤᱧ ᱟᱨᱠᱤ, ᱪᱮᱫ ᱯᱮ ᱞᱟᱹᱭᱟ, 1.5 ᱯᱷᱩᱴᱤᱭᱟᱹ ᱦᱚᱲ᱾ ᱦᱮᱸᱫᱮ ᱜᱮᱭᱟᱞᱤᱧ᱾ ᱦᱮᱸ, ᱟᱨ ᱵᱟᱱᱟ ᱦᱚᱲ ᱞᱤᱧ ᱦᱮᱸᱫᱮ ᱜᱮᱭᱟᱞᱤᱧ᱾ ᱛᱚ ᱠᱤᱱᱛᱩ ᱠᱟᱹᱢᱤ ᱫᱚ ᱵᱟᱱᱟ ᱦᱚᱲ ᱫᱚᱢᱮ ᱞᱤᱧ ᱡᱩᱞᱩᱝ ᱟᱹᱞᱤᱧ, ᱢᱟᱱᱮ ᱤᱧᱟᱹᱜ ᱫᱚ ᱠᱟᱹᱴᱤᱡ ᱢᱮᱥᱟ ᱟᱹᱛᱤᱧ ᱠᱟᱱᱟ ᱟᱨᱠᱤ᱾ ᱦᱮᱸ, ᱞᱟᱹᱭ ᱢᱮ᱾ ᱦᱟᱥᱟ ᱚᱲᱟᱜ ᱫᱚ ᱛᱤᱱᱟᱹᱜ ᱠᱚᱥᱴᱚ ᱵᱩᱰᱤ ᱵᱟᱝ, ᱦᱮᱸ? ᱪᱷᱚᱸᱪ ᱢᱮ, ᱜᱩᱨᱤᱡ ᱢᱮ᱾ ᱠᱚᱥᱴᱚ ᱜᱮᱭᱟ᱾ ᱟᱫᱚ ᱟᱵᱚ ᱫᱚ ᱚᱠᱟᱛ ᱵᱟᱭᱨᱮ ᱛᱚ ᱪᱤᱠᱟᱹ ᱢᱤᱫᱴᱮᱡ ᱚᱲᱟᱜ ᱵᱟᱝ? ᱡᱟᱠ ᱜᱮ, ᱚᱱᱠᱟ ᱢᱤᱫᱴᱮᱡ ᱨᱟᱣᱩᱱᱰ ᱫᱚ ᱦᱩᱭ ᱯᱩᱨᱟᱹᱣ ᱮᱱᱟ᱾ ᱚᱱᱛᱮ ᱦᱚᱸ ᱛᱤᱱᱟᱹᱜ ᱪᱮᱦᱨᱟ ᱠᱟᱞᱟᱨᱤᱝ ᱧᱮᱞᱚᱜ ᱠᱟᱱᱟ, ᱧᱮᱞ ᱫᱟᱯᱮ? ᱟᱹᱰᱤ ᱪᱮᱦᱨᱟ ᱧᱮᱞᱚᱜ ᱠᱟᱱᱟ ᱥᱮ? ᱛᱟᱨᱯᱚᱨᱮ ᱱᱤᱛᱚᱜ ᱫᱚ ᱟᱫᱚ ᱦᱚᱸᱜᱼᱚ ᱱᱚᱴᱟᱜ ᱨᱟᱣᱩᱱᱰ ᱢᱮᱱᱟᱜᱼᱟ, ᱚᱱᱟ ᱡᱟᱦᱟᱸ ᱥᱟᱫᱟᱣᱟ ᱢᱮᱱᱟᱜᱼᱟ, ᱚᱱᱟᱴᱟᱜ ᱟᱠᱟᱥᱤ ᱟᱠᱟᱥᱤ ᱡᱟᱦᱟᱸ ᱚᱱᱟ, ᱛᱟᱨᱯᱚᱨᱮ ᱚᱱᱟ ᱠᱚ ᱠᱟᱹᱴᱤᱡ ᱪᱮᱧᱡᱽ ᱦᱩᱭᱩᱜᱼᱟ ᱦᱟᱸᱜ ᱱᱤᱭᱟᱹ ᱵᱟᱨ ᱫᱚ, ᱠᱟᱹᱴᱤᱡ ᱞᱮ ᱪᱮᱧᱡᱟ ᱛᱷᱚᱲᱟ ᱛᱷᱚᱲᱟ ᱚᱱᱠᱟ᱾ ᱱᱚᱣᱟ ᱠᱚᱨᱮ ᱫᱚᱦᱚ ᱠᱟᱫᱟ, ᱵᱟᱭᱨᱮ ᱥᱮᱫ ᱨᱮ ᱢᱟ ᱛᱟᱠᱚ ᱠᱚ ᱠᱟᱹᱢᱤ ᱠᱟᱱᱟ ᱠᱚ᱾ ᱟᱨ ᱱᱚᱸᱰᱮ ᱧᱮᱞ ᱠᱚᱯᱮ, ᱵᱮᱥ ᱡᱤᱱᱤᱥ ᱠᱚ ᱟᱨᱚ ᱠᱚ ᱵᱟᱹᱲᱤᱡ ᱠᱟᱜ ᱠᱟᱱᱟ ᱠᱚ᱾ ᱦᱮᱸ, ᱦᱟᱹᱱᱤ ᱜᱮ ᱩᱫᱩᱜ ᱟᱭ ᱵᱤᱴᱤ᱾ ᱩᱫᱩᱜ ᱟᱭ ᱢᱮ, ᱛᱟᱦᱞᱮ ᱧᱮᱞ ᱠᱟᱱᱟ ᱠᱚ ᱛᱤᱱᱟᱹᱜ ᱦᱚᱲ᱾ ᱱᱚᱛᱮ ᱟᱨᱚ ᱠᱷᱟᱸᱡᱚ ᱞᱮᱠᱷᱟᱡ ᱦᱚᱸᱜᱼᱚ ᱱᱟ ᱥᱚᱡᱷᱮ ᱟᱹᱜᱩᱭ ᱢᱮ, ᱦᱚᱸᱜᱼᱚ ᱱᱟ᱾ ᱜᱟᱹᱰᱤ ᱵᱟᱝ ᱥᱟᱦᱚᱵ ᱠᱟᱱᱟ, ᱢᱮᱱᱟᱜᱼᱟ᱾ ᱟᱞᱮ ᱦᱚᱸᱛᱚ ᱤᱫᱤ ᱠᱚ ᱞᱟᱜᱟᱜᱼᱟ᱾ ᱱᱚᱰᱮ ᱪᱟᱲ ᱢᱮ, ᱱᱚᱰᱮ᱾ ᱦᱟᱸᱰᱮ ᱪᱟᱲ ᱦᱩᱭᱩᱜᱼᱟ᱾ ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱫᱷᱟᱨᱮ ᱵᱞᱩ ᱞᱤᱧ ᱞᱚᱦᱚᱫ ᱫᱚᱦᱚ ᱠᱟᱫᱟᱞᱤᱧ, ᱚᱱᱟ ᱱᱤᱞ ᱵᱩᱲᱩ, ᱪᱮᱫ ᱠᱚ ᱢᱮᱛᱟᱜ ᱠᱚ ᱵᱟᱹᱧ ᱵᱟᱲᱟᱭᱟ, ᱚᱱᱟ ᱠᱮᱴᱮᱡᱟᱜ ᱱᱤᱞ, ᱚᱱᱮ ᱚᱱᱟ ᱠᱚ᱾ ᱟᱵᱚ ᱫᱚ ᱧᱮᱞ ᱢᱮ ᱛᱤᱱᱟᱹᱜ ᱜᱟᱱ ᱱᱤᱞᱤᱧ ᱮᱢᱟ, ᱟᱵᱚ ᱡᱚᱛᱚᱧ ᱫᱩᱞ ᱪᱟᱵᱟ ᱠᱟᱜ ᱵᱚ᱾ ᱚᱱᱟ ᱛᱮᱜᱮ ᱛᱚ᱾ ᱢᱟᱱᱮ ᱟᱡ ᱦᱚᱸ ᱚᱱᱠᱟᱱ ᱜᱮ᱾ ᱟᱡ ᱦᱚᱸ ᱚᱱᱠᱟᱱ ᱜᱮᱭᱟ᱾ ᱟᱹᱰᱤ ᱪᱮᱦᱨᱟ ᱥᱚᱭᱤᱧ ᱠᱟᱱᱟ ᱵᱩᱰᱤ, ᱡᱚᱢ ᱮᱢᱟᱱᱟᱹᱧ᱾ ᱦᱟᱥᱟ ᱠᱚ᱾ ᱟᱨ ᱠᱟᱹᱴᱤᱡ ᱱᱤᱞ ᱞᱟᱜᱟᱜᱼᱟ᱾ ᱟᱨ ᱠᱟᱹᱴᱤᱡ ᱱᱤᱞ ᱞᱟᱜᱟᱜᱼᱟ, ᱱᱤᱞ ᱵᱟᱝ ᱦᱩᱭᱩᱜ ᱠᱟᱱ ᱛᱟᱹᱞᱤᱧᱟ, ᱵᱟᱲᱟᱭ ᱯᱮ᱾ ᱥᱳ ᱱᱚᱜᱼᱚᱭ ᱛᱚᱨᱟ ᱯᱷᱟᱭᱱᱟᱞ ᱞᱩᱠ᱾ ᱪᱮᱫᱠᱟ ᱠᱟᱞᱟᱨ ᱦᱮᱡ ᱠᱟᱱᱟ ᱠᱟᱹᱴᱤᱡ ᱛᱷᱚᱲᱟ ᱧᱮᱞ ᱯᱮ᱾ ᱢᱟᱱᱮ ᱨᱚᱦᱚᱲ ᱞᱮᱱᱠᱷᱟᱱ ᱫᱚ ᱱᱚᱝᱠᱟ ᱫᱚ ᱵᱟᱝ ᱧᱮᱞᱚᱜ, ᱱᱩᱱᱟᱹᱜ ᱜᱷᱳᱨ ᱫᱚ ᱦᱟᱸᱜ ᱵᱟᱝ ᱧᱮᱞᱚᱜᱼᱟ, ᱠᱟᱹᱴᱤᱡ ᱯᱷᱮᱰᱮᱰᱚᱜ ᱜᱮᱭᱟ᱾ ᱛᱚ ᱱᱚᱜᱼᱚᱭ ᱤᱧ ᱫᱚ ᱯᱚᱛᱟᱣ ᱴᱚᱛᱟᱣ ᱠᱚᱫᱚ ᱵᱟᱹᱧ ᱵᱟᱲᱟᱭᱟ ᱟᱨᱠᱤ, ᱳᱭ ᱵᱟᱹᱞᱛᱤ ᱥᱟᱵᱤᱧ ᱜᱟᱱᱚᱜ ᱠᱟᱱᱟ, ᱥᱮᱬᱟᱭᱤᱧ ᱦᱟᱸᱜ᱾ ᱛᱤᱥ? ᱦᱮᱸ, ᱡᱟᱶᱟᱭ ᱯᱚᱨᱮ ᱦᱚᱧᱦᱟᱨ ᱚᱲᱟᱜ ᱨᱮ ᱦᱟᱱᱦᱟᱨᱤᱧ ᱜᱚᱜᱚ ᱵᱟᱭ ᱥᱮᱬᱟ ᱟᱹᱧᱟ? ᱟᱫᱚ ᱚᱱᱟ ᱫᱚ ᱵᱟᱹᱞᱤᱧ ᱥᱮᱬᱟ ᱟᱠᱟᱫᱟ᱾ ᱟᱹᱵᱤᱱ ᱦᱮᱡ ᱠᱟᱛᱮ ᱪᱮᱫ ᱵᱤᱱ ᱥᱮᱬᱟ ᱟᱹᱞᱤᱧᱟ ᱵᱟᱠᱷᱟᱱ ᱦᱟᱸᱜ? ᱚᱱᱟ ᱦᱚᱛᱮᱡ ᱛᱮᱜᱮ ᱵᱟᱹᱞᱤᱧ ᱥᱮᱬᱟ ᱟᱠᱟᱫᱟ᱾ ᱱᱚᱜᱼᱚᱭ ᱤᱧ ᱯᱚᱛᱟᱣᱟᱹᱧ ᱦᱟᱸᱜ, ᱡᱟᱦᱟᱸ ᱵᱷᱤᱛ ᱦᱟᱸᱜ ᱩᱱᱟᱹᱜ ᱵᱷᱟᱜᱮ ᱵᱟᱝ ᱫᱚᱨᱠᱟᱨ, ᱚᱱᱟᱴᱟᱜ ᱵᱷᱤᱛ ᱤᱧ ᱯᱚᱛᱟᱣᱟ ᱦᱟᱸᱜ᱾ ᱮᱠᱫᱚᱢ ᱮᱛᱚ ᱪᱮᱦᱨᱟᱭ ᱚᱨ ᱠᱟᱫᱟᱭ ᱥᱮ, ᱚᱠᱟ ᱴᱷᱮᱡ ᱠᱷᱚᱱᱟᱜ ᱮᱦᱚᱵ ᱠᱟᱫᱟ, ᱚᱠᱟ ᱴᱷᱮᱡ ᱠᱷᱚᱱᱟᱜ ᱯᱩᱨᱟᱹᱣ ᱠᱟᱫᱟ, ᱚᱱᱟ ᱥᱩᱫᱷᱟᱹ ᱵᱟᱢ ᱵᱩᱡᱟ ᱮᱠᱫᱚᱢ᱾ ᱟᱯᱮ ᱧᱮᱞ ᱯᱮᱥᱮ, ᱵᱩᱡᱷᱟᱹᱣ ᱫᱟᱲᱮᱭᱟᱜ ᱠᱟᱱᱟ ᱯᱮ ᱚᱠᱟ ᱠᱷᱚᱱ? ᱥᱚᱛᱛᱤ ᱥᱚᱛᱛᱤ ᱜᱮ ᱵᱟᱝ ᱵᱩᱡᱩᱜᱼᱟ᱾ ᱧᱮᱞ ᱢᱮ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱚᱠᱟ ᱴᱷᱮᱡ ᱠᱷᱚᱱᱟᱜ ᱚᱨᱮ ᱮᱦᱚᱵ ᱠᱟᱫᱟ? ᱱᱤᱛᱚᱜ ᱮᱠᱫᱚᱢ ᱢᱚᱱᱮ ᱦᱩᱭᱩᱜ ᱠᱟᱱᱟ ᱡᱮ ᱢᱤᱫ ᱤᱭᱟᱹᱛᱮ ᱚᱨ ᱟᱠᱟᱫ ᱞᱮᱠᱟ ᱧᱮᱞᱚᱜ ᱠᱟᱱᱟ᱾ ᱢᱟᱱᱮ ᱛᱤᱱᱟᱹᱜ ᱵᱨᱤᱞᱤᱭᱮᱱᱴ ᱦᱚᱲ ᱢᱮᱱᱟᱜ ᱠᱚᱣᱟ ᱱᱚᱣᱟ ᱫᱷᱟᱹᱨᱛᱤ ᱨᱮ, ᱦᱮᱸ? ᱢᱟᱱᱮ ᱵᱟᱱᱟ ᱦᱚᱲᱟᱜ ᱦᱟᱭᱤᱴ ᱮᱛᱚ ᱥᱚᱨᱴ ᱜᱮᱛᱟᱞᱤᱧᱟ, ᱢᱟᱱᱮ ᱚᱱᱮ ᱚᱸᱰᱮ, ᱚᱱᱮ ᱵᱷᱟᱜᱮ ᱫᱚ ᱵᱟᱝ ᱧᱮᱞᱚᱜ ᱠᱟᱱᱟ, ᱚᱱᱮ ᱱᱟᱥᱮᱱᱟᱜ ᱚᱸᱰᱮ ᱟᱨᱟᱜᱟᱜ ᱵᱟᱹᱞᱤᱧ, ᱦᱮᱸ, ᱚᱱᱟ ᱵᱟᱹᱞᱤᱧ ᱥᱮᱴᱮᱨ ᱫᱟᱲᱮᱭᱟᱫᱟ᱾ ᱢᱟᱱᱮ ᱚᱱᱟ ᱪᱮᱭᱟᱨ ᱨᱮ ᱫᱮᱡ ᱠᱟᱛᱮ ᱦᱚᱸ ᱵᱟᱭ ᱥᱮᱴᱮᱨ ᱫᱟᱲᱮᱭᱟᱫᱟ, ᱟᱨ ᱤᱧ ᱜᱟᱸᱰᱚ ᱨᱮ ᱫᱮᱡ ᱠᱟᱛᱮ ᱚᱱᱮ ᱚᱱᱟ ᱡᱚᱞᱚᱭ ᱴᱷᱮᱱ ᱩᱱᱤ ᱵᱷᱟᱝᱞᱟᱭᱮᱫᱟ, ᱚᱱᱟ ᱱᱚᱜᱼᱚᱭ ᱜᱟᱸᱰᱚ, ᱚᱱᱟ ᱚᱱᱠᱟ ᱜᱮ ᱢᱮᱱᱟᱜᱼᱟ᱾ ᱤᱧ ᱦᱚᱸ ᱚᱱᱟ ᱵᱷᱟᱜᱮ ᱴᱷᱤᱠ ᱵᱟᱹᱧ ᱥᱮᱴᱮᱨ ᱫᱟᱲᱮ ᱠᱟᱫᱟ, ᱢᱟᱱᱮ ᱮᱛᱚ ᱥᱚᱨᱴ ᱦᱟᱭᱤᱴ ᱥᱮ, ᱢᱟᱱᱮ ᱪᱟᱸᱫᱚ ᱵᱚᱸᱜᱟ ᱴᱷᱤᱠ ᱴᱷᱟᱠ, ᱢᱟᱱᱮ ᱟᱹᱞᱤᱧᱟᱜ ᱠᱟᱹᱢᱤ ᱯᱚᱠᱠᱷᱮ ᱟᱹᱞᱤᱧᱟᱜ ᱦᱟᱭᱤᱴ ᱴᱟᱜ ᱵᱟᱭ ᱴᱷᱤᱠ ᱫᱟᱲᱮ ᱠᱟᱫᱟ᱾ ᱟᱨ ᱠᱟᱹᱴᱤᱡ ᱱᱟᱥᱮᱱᱟᱜ ᱡᱩᱫᱤ ᱞᱚᱢᱵᱟᱭ ᱫᱚᱦᱚ ᱠᱟᱹᱞᱤᱧ ᱠᱮᱭᱟ᱾ ᱦᱟᱯᱮ, ᱠᱟᱹᱴᱤᱡ ᱡᱟᱰᱟ ᱥᱟᱠᱟᱢ ᱤᱫᱤᱧ ᱦᱮᱡ ᱟᱠᱟᱱᱟ᱾ ᱮᱠᱪᱩᱭᱮᱞᱤ ᱟᱜᱮᱨ ᱵᱟᱨ ᱚᱱᱟ ᱠᱟᱞᱟᱨ ᱠᱚ ᱚᱱᱟ ᱠᱚᱫᱚ ᱪᱷᱟᱰᱟᱣ ᱦᱩᱭᱩᱜᱼᱟ, ᱛᱚ ᱜᱩᱨᱤᱡ ᱟᱨ ᱡᱟᱰᱟ ᱥᱟᱠᱟᱢ ᱛᱮ ᱜᱟᱥᱟᱣ ᱞᱮᱠᱷᱟᱱ ᱠᱟᱹᱴᱤᱡ ᱚᱱᱟ ᱦᱮᱸᱫᱮ ᱧᱚᱜ ᱟᱹᱭᱠᱟᱹᱜᱼᱟ, ᱛᱚ ᱚᱱᱮ ᱚᱱᱟᱜᱮ ᱤᱧ ᱪᱷᱟᱲᱟᱣ ᱮᱫᱟ᱾ ᱮᱴᱟᱜ ᱛᱤ ᱛᱮᱫᱚ ᱵᱟᱝ ᱦᱩᱭᱩᱜ ᱠᱟᱱᱟ᱾ ᱯᱮᱭᱟ ᱯᱩᱱᱭᱟᱹ ᱜᱟᱱ ᱪᱷᱟᱲᱟᱣ ᱞᱮᱠᱷᱟᱱ ᱜᱮ ᱦᱩᱭᱩᱜᱼᱟ᱾ ᱟᱥᱟ ᱠᱚᱨᱤ ᱱᱤᱱᱟᱹᱜ ᱛᱮᱜᱮ ᱦᱩᱭᱩᱜᱼᱟ, ᱩᱱᱟᱹᱜ ᱜᱟᱱ ᱫᱚ ᱵᱟᱝ ᱞᱟᱜᱟᱜᱼᱟ᱾ ᱛᱚ ᱪᱚᱞᱚ, ᱡᱟᱰᱟ ᱥᱟᱠᱟᱢ ᱤᱫᱤ ᱠᱟᱛᱮ ᱚᱲᱟᱜ, ᱱᱤᱛᱚᱜ ᱜᱩᱨᱤᱡ ᱞᱟᱦᱟᱭ ᱦᱩᱭᱩᱜᱼᱟ᱾ ᱟᱨ ᱦᱩᱭᱩᱜ ᱠᱟᱱᱟ ᱱᱚᱣᱟ ᱠᱚ ᱜᱩᱨᱤᱡ ᱛᱮ ᱪᱷᱚᱸᱪ ᱠᱟᱛᱮ ᱱᱚᱣᱟ ᱛᱮ ᱜᱟᱥᱟᱣ ᱦᱩᱭᱩᱜᱼᱟ᱾ ᱤᱱᱟᱹᱠᱷᱟᱱ ᱜᱮ ᱚᱱᱟ ᱡᱟᱦᱟᱸ ᱢᱟᱲᱟᱝ ᱛᱮᱱᱟᱜ ᱡᱟᱦᱟᱸ, ᱪᱮᱫ ᱤᱧ ᱞᱟᱹᱭᱟ, ᱠᱟᱞᱟᱨ, ᱚᱱᱟ ᱫᱚ ᱚᱪᱚᱜᱚᱜᱼᱟ᱾ ᱟᱫᱚ ᱯᱚᱨᱮ ᱛᱮᱫᱚ ᱚᱱᱟ ᱠᱟᱞᱟᱨ ᱛᱮ ᱵᱮᱥ ᱧᱮᱞᱚᱜᱼᱟ᱾ ᱧᱟᱢ ᱠᱮᱫᱟ? ᱦᱮᱸ, ᱦᱚᱸᱜᱼᱚᱭ ᱢᱤᱫ ᱜᱟᱱᱰᱟ ᱤᱧ ᱧᱟᱢ ᱠᱟᱫᱟ᱾ ᱟᱞᱮ ᱴᱷᱮᱱ, ᱟᱞᱮ ᱵᱟᱲᱜᱮ ᱨᱮ ᱫᱚᱢᱮ ᱛᱟᱦᱮᱸ ᱠᱟᱱᱟ᱾ ᱦᱮᱸ, ᱚᱱᱟ ᱚᱠᱟ, ᱚᱵᱚᱥᱥᱳᱭ, ᱡᱚᱠᱷᱚᱱ ᱛᱚᱠᱷᱚᱱ ᱵᱚᱦᱩ ᱠᱤᱪᱷᱩ ᱧᱟᱢᱚᱜᱼᱟ᱾ ᱵᱩᱡᱽ? ᱚᱸᱰᱮ ᱜᱚᱜᱚ ᱛᱟᱹᱠᱤᱱ ᱫᱚ ᱯᱤᱸᱰᱟᱹ ᱠᱤᱱ ᱫᱷᱟᱥᱟᱣ ᱫᱟᱠᱤᱱ, ᱡᱩᱛ ᱫᱟᱠᱤᱱ᱾ ᱪᱮᱫ? ᱛᱟᱵᱤᱱᱟ ᱚ ᱠᱟᱡᱽ ᱠᱚ ᱠᱟᱡᱽ ᱠᱟᱹᱴᱤᱡ᱾ ᱟᱞᱮ ᱱᱚᱰᱮ ᱡᱚᱛᱚ ᱞᱮ ᱠᱟᱹᱢᱤ ᱠᱟᱱᱟ, ᱚᱸᱰᱮ ᱦᱚᱯᱚᱱ ᱦᱚᱸᱭ ᱠᱟᱹᱢᱤ ᱠᱟᱱᱟ᱾ ᱱᱩᱭ ᱫᱚ ᱧᱮᱞᱮᱯᱮ ᱛᱤᱱᱟᱹᱜ ᱥᱩᱠᱷᱮᱨ ᱡᱤᱵᱚᱱ ᱡᱟᱯᱚᱱ ᱛᱟᱭ, ᱫᱩᱲᱩᱵ ᱠᱟᱱᱟᱭ᱾ ᱦᱮᱸ, ᱪᱤᱠᱟᱹᱭᱮᱱᱟ? ᱞᱟᱹᱭ ᱢᱮ᱾ ᱜᱩᱨᱤᱡ ᱞᱮᱠᱷᱟᱡ ᱟᱨᱦᱚᱸ ᱚᱱᱟ ᱡᱟᱴᱟ ᱥᱟᱠᱟᱢ ᱛᱮ ᱜᱟᱥᱟᱣ ᱞᱮᱠᱷᱟᱡ ᱫᱚ ᱠᱟᱹᱴᱤᱡ ᱞᱮᱸᱡᱮᱨᱚᱜᱼᱟ᱾ ᱟᱨ ᱦᱩᱭᱩᱜ ᱠᱟᱱᱟ, ᱜᱩᱨᱤᱡ ᱞᱮᱠᱷᱟᱱ ᱫᱚ ᱚᱱᱮ ᱡᱟᱦᱟᱸ ᱫᱟᱜᱽ ᱠᱚ ᱢᱮᱱᱟᱜᱼᱟ ᱟᱨᱠᱤ, ᱢᱟᱱᱮ ᱦᱚᱸᱜᱼᱚᱭ ᱡᱟᱦᱟᱸ ᱠᱚ ᱞᱟᱦᱟ ᱛᱮᱞᱮ ᱱᱚᱠᱥᱟᱣ ᱟᱠᱟᱫ ᱛᱟᱦᱮᱸᱫ, ᱚᱱᱟ ᱱᱚᱜᱼᱚᱭ ᱱᱤᱞ ᱱᱤᱞ ᱡᱟᱦᱟᱸ ᱫᱟᱜᱽ ᱠᱚ ᱢᱮᱱᱟᱜᱼᱟ ᱥᱮ ᱥᱚᱵᱩᱡ ᱥᱚᱵᱩᱡ, ᱛᱚ ᱚᱱᱟ ᱠᱚᱫᱚ ᱢᱮᱴᱟᱣ ᱪᱟᱞᱟᱜᱼᱟ᱾ ᱫᱤᱭᱮ ᱯᱚᱨ ᱦᱩᱭᱩᱜ ᱠᱟᱱᱟ, ᱡᱚᱠᱷᱚᱱ ᱮᱴᱟᱜᱟᱜ ᱮᱢ, ᱡᱚᱠᱷᱚᱱ ᱢᱟᱱᱮ ᱟᱨᱚ ᱮᱴᱟᱜ ᱠᱟᱞᱟᱨ ᱡᱚᱠᱷᱚᱱ ᱮᱢ ᱮᱢᱟᱜᱼᱟ, ᱛᱚ ᱚᱱᱟ ᱠᱟᱞᱟᱨ ᱵᱷᱟᱜᱮ ᱴᱷᱤᱠ ᱯᱷᱩᱴᱟᱹᱜᱼᱟ᱾ ᱥᱮ ᱪᱮᱫ ᱵᱩᱰᱤ? ᱦᱮᱸ, ᱛᱚ ᱚᱱᱟ ᱵᱷᱟᱜᱮ ᱴᱷᱤᱠ ᱯᱷᱩᱴᱟᱹᱜᱼᱟ᱾ ᱚᱱᱮ ᱚᱱᱟᱜᱮ ᱵᱟᱝ ᱨᱟᱠᱟᱵᱼᱟ᱾ ᱦᱮᱸ᱾ ᱡᱟᱦᱟᱸ ᱨᱚᱝ ᱠᱚ ᱛᱟᱦᱮᱸ ᱠᱟᱱᱟ, ᱯᱩᱨᱟᱹ ᱵᱟᱝ ᱨᱟᱠᱟᱵᱼᱟ᱾ ᱮᱨᱯᱚᱨ ᱟᱢ ᱡᱩᱫᱤ ᱱᱚᱰᱮ ᱱᱤᱞ ᱵᱟᱫ ᱠᱟᱛᱮ ᱱᱤᱛᱚᱜ ᱡᱩᱫᱤ ᱚᱱᱱᱚ ᱠᱟᱞᱟᱨ ᱮᱢ ᱮᱢᱟᱜᱼᱟ, ᱜᱳᱞᱟᱯ ᱮᱢ ᱮᱢᱟᱜᱼᱟ, ᱟᱨᱟᱜ ᱮᱢ ᱮᱢᱟᱜᱼᱟ, ᱢᱟᱱᱮ ᱚᱱᱟ ᱨᱚᱝ ᱦᱚᱸ ᱵᱷᱟᱜᱮ ᱴᱷᱤᱠ ᱜᱮ ᱯᱷᱩᱴᱟᱹᱜᱼᱟ᱾ ᱩᱱᱫᱚ ᱠᱷᱩᱵ ᱮᱠᱴᱟ ᱫᱚ ᱢᱟᱱᱮ, ᱟᱨ ᱵᱟᱠᱷᱟᱱ ᱫᱚ ᱚᱱᱟ ᱡᱟᱦᱟᱸ ᱞᱮᱠᱟ ᱠᱟᱞᱟᱨ ᱢᱮᱱᱟᱜᱼᱟ, ᱚᱱᱟ ᱠᱟᱞᱟᱨ ᱪᱮᱛᱟᱱ ᱨᱮᱜᱮ ᱡᱩᱫᱤ ᱚᱱᱠᱟᱢ ᱮᱢᱟᱜᱼᱟ ᱨᱚᱝ, ᱛᱟᱦᱚᱞᱮ ᱩᱱᱫᱚ ᱦᱟᱱᱟ ᱨᱚᱝ ᱫᱚ ᱩᱱᱟᱹᱜ ᱫᱚ ᱵᱟᱝ ᱯᱷᱩᱴᱟᱹᱜᱼᱟ, ᱱᱚᱣᱟ ᱜᱮ ᱨᱚᱝ ᱜᱮ, ᱟᱫᱚ ᱩᱱᱫᱚ ᱢᱟᱱᱮ ᱵᱷᱟᱜᱮ ᱵᱟᱝ ᱧᱮᱞᱚᱜᱼᱟ ᱩᱱᱫᱚ᱾ ᱚᱱᱮ ᱚᱱᱟ ᱦᱚᱛᱮᱡ ᱛᱮ᱾ ᱟᱨ ᱢᱤᱫᱴᱟᱝ ᱠᱟᱛᱷᱟᱭ ᱞᱟᱹᱭ ᱟᱹᱫᱤᱧᱟ ᱵᱩᱰᱤ, ᱚᱱᱟ ᱫᱚ ᱦᱩᱭᱩᱜ ᱠᱟᱱᱟ, ᱢᱤᱛᱟᱹᱧ ᱠᱟᱱᱟ, ᱡᱟᱦᱟᱸ ᱛᱤᱥ ᱡᱩᱫᱤ ᱨᱮᱸᱜᱮᱡ ᱚᱲᱟᱜ ᱨᱮᱞᱮ ᱡᱟᱶᱟᱭ ᱢᱮᱭᱟ, ᱛᱚ ᱡᱚᱠᱷᱚᱱᱮᱢ ᱦᱟᱥᱟᱭᱟ, ᱡᱚᱠᱷᱚᱱ ᱞᱟᱢᱟᱜᱟ, ᱞᱟᱢᱟᱜ ᱠᱟᱛᱮ ᱯᱳᱭᱞᱳ ᱫᱚ ᱦᱩᱭᱩᱜ ᱠᱟᱱᱟ ᱛᱤ ᱛᱮᱜᱮ ᱞᱟᱢᱟᱜ ᱠᱮᱫᱟᱢ, ᱞᱟᱢᱟᱜ ᱠᱟᱛᱮ ᱛᱤ ᱛᱮᱜᱮ ᱜᱟᱥᱟᱣ ᱵᱟᱲᱟᱭ ᱢᱮ ᱛᱤ ᱛᱮᱜᱮ᱾ ᱟᱨ ᱛᱟᱨᱯᱚᱨᱮ ᱫᱚᱥᱟᱨ ᱵᱟᱨ ᱡᱚᱠᱷᱚᱱ ᱞᱟᱢᱟᱜᱟ, ᱩᱱᱫᱚ ᱡᱟᱰᱟ ᱥᱟᱠᱟᱢ ᱛᱮ ᱜᱟᱥᱟᱣ ᱢᱮ, ᱡᱟᱰᱟ ᱥᱟᱠᱟᱢ ᱟᱨ ᱵᱟᱠᱷᱟᱱ ᱫᱚ ᱢᱟᱞᱦᱟᱱ ᱥᱟᱠᱟᱢ᱾ ᱛᱚ ᱚᱱᱟᱛᱮ ᱜᱟᱥᱟᱣ ᱞᱮᱠᱷᱟᱱ ᱫᱚ ᱦᱩᱭᱩᱜ ᱠᱟᱱᱟ, ᱞᱟᱹᱭᱫᱟ ᱯᱤᱸᱰᱟᱹ ᱞᱮᱸᱡᱮᱨᱚᱜᱼᱟ᱾ ᱛᱚ ᱚᱱᱮ ᱚᱱᱟᱜᱮ᱾ ᱢᱟ ᱟᱫᱚ ᱱᱤᱛᱚᱜ ᱡᱟᱰᱟ ᱥᱟᱠᱟᱢ ᱛᱮ ᱜᱟᱥᱟᱣ ᱢᱮ᱾ ᱛᱚ ᱯᱩᱨᱟᱹ ᱞᱟᱜᱟᱨ ᱛᱮ ᱟᱫᱚᱧ ᱠᱟᱹᱢᱤᱭᱮᱫᱟ᱾ ᱟᱪᱪᱷᱟ, ᱟᱢ, ᱟᱪᱪᱷᱟ, ᱫᱩ ᱟᱢ ᱫᱚ ᱟᱢᱟᱜ ᱠᱟᱹᱢᱤ ᱢᱮ ᱫᱩ᱾ ᱚᱱᱟ ᱠᱚᱨᱮ ᱯᱚᱛᱟᱣ ᱢᱮ ᱫᱩ, ᱦᱳᱭ᱾ ᱟᱫᱚ ᱟᱯᱮ ᱫᱚᱯᱮ ᱢᱚᱱᱮ ᱱᱚᱣᱟ ᱛᱮᱜᱮ ᱪᱷᱟᱲᱟᱣ ᱦᱚᱪᱚ ᱦᱩᱭᱩᱜ ᱠᱟᱱᱟ᱾ ᱦᱮᱸ, ᱟᱯᱮ ᱫᱚᱯᱮ ᱢᱚᱱᱮᱭᱟ ᱡᱮ ᱤᱧ ᱦᱟᱸᱜ ᱫᱚᱢᱮᱧ ᱵᱟᱲᱟᱭᱟ, ᱤᱧ ᱫᱚ ᱪᱮᱫ ᱦᱚᱸ ᱵᱟᱹᱧ ᱵᱟᱲᱟᱭᱟ, ᱤᱧ ᱫᱚ ᱱᱚᱣᱟ ᱫᱚ ᱞᱟᱹᱭ ᱠᱟᱛᱷᱟ ᱠᱟᱱ ᱛᱤᱧᱟ᱾ ᱞᱟᱹᱭ ᱤᱫᱤᱧ ᱠᱟᱱᱟ ᱠᱤᱱ, ᱚᱱᱟ ᱠᱚᱜᱮ ᱤᱧ ᱟᱯᱮ ᱴᱷᱮᱱ ᱤᱧ ᱞᱟᱹᱭᱫᱟ᱾ ᱢᱟᱱᱮ ᱯᱚᱨᱮᱨ ᱫᱷᱚᱱᱮ ᱪᱮᱫ ᱤᱧ ᱞᱟᱹᱭᱟ, ᱤᱧ ᱱᱤᱡᱮᱧ ᱫᱷᱚᱱᱚᱜ ᱠᱟᱱᱟ ᱟᱨᱠᱤ᱾ ᱛᱚ ᱪᱚᱞᱚ, ᱤᱧ ᱫᱚ ᱱᱚᱣᱟ ᱠᱚᱧ ᱠᱟᱹᱢᱤ ᱞᱮᱜᱮ᱾